ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱢ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱱᱛᱟᱞᱤ ᱞᱤᱴᱟᱨᱮᱪᱟᱨ ᱠᱷᱚᱱ ᱠᱚᱥᱪᱮᱱ ᱮᱱᱰ ᱟᱱᱥᱟᱨ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱫᱷᱟᱹᱨᱛᱤ ᱯᱩᱨᱤ ᱫᱚ ᱛᱤᱱᱟᱹᱜ ᱟᱴᱟᱞ ᱛᱮ ᱥᱟᱡᱟᱣ ᱢᱮᱱᱟᱜᱼᱟ? ᱚᱱᱟ ᱠᱚᱫᱚ ᱪᱮᱫ ᱪᱮᱫ ᱠᱚ? ᱛᱮᱞᱟ, ᱫᱷᱟᱹᱨᱛᱤ ᱯᱩᱨᱤ ᱫᱚ 12 ᱟᱴᱟᱞ ᱛᱮ ᱥᱟᱡᱟᱣ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱦᱟᱥᱟ, ᱠᱟᱞᱪᱟᱨ, ᱞᱟᱴᱷᱮ ᱫᱷᱤᱨᱤ, ᱯᱩᱸᱰ ᱦᱟᱥᱟ, ᱡᱟᱴᱟᱝ ᱦᱟᱥᱟ, ᱯᱟᱸᱠ ᱦᱟᱥᱟ, ᱯᱩᱸᱰ ᱫᱷᱤᱨᱤ, ᱦᱮᱸᱫᱮ ᱫᱷᱤᱨᱤ, ᱛᱟᱸᱵᱟ ᱫᱷᱤᱨᱤ, ᱠᱟᱸᱥᱟ ᱫᱷᱤᱨᱤ, ᱯᱤᱛᱚᱞ ᱫᱷᱤᱨᱤ ᱟᱨ ᱢᱮᱲᱦᱮᱫ ᱫᱷᱤᱨᱤ᱾ ᱢᱟᱹᱱᱢᱤ ᱫᱚ ᱯᱳᱭᱞᱳ ᱩᱛᱟᱹᱨ ᱚᱱᱮ ᱚᱠᱟ ᱨᱮᱠᱚ ᱵᱩᱥᱟᱹᱲ ᱞᱮᱱ ᱛᱟᱦᱮᱸᱫ? ᱛᱮᱞᱟ, ᱚᱜᱚᱢ ᱫᱚᱨᱭᱟ ᱫᱟᱜ ᱛᱟᱞᱟᱨᱮ ᱥᱤᱨᱚᱢ ᱠᱟᱨᱟᱢ ᱫᱟᱨᱮ ᱵᱩᱴᱟᱹᱨᱮ ᱩᱭᱦᱟᱹᱨ ᱨᱮ ᱛᱟᱦᱮᱱ ᱢᱟ ᱦᱟᱸᱥᱦᱟᱹᱥᱤᱞ ᱪᱮᱬᱮ ᱵᱤᱞᱤ ᱠᱷᱚᱱ ᱯᱳᱭᱞᱳ ᱩᱛᱟᱹᱨ ᱨᱮᱱ ᱢᱟᱹᱱᱢᱤ ᱠᱤᱱ ᱫᱚᱠᱤᱱ ᱵᱩᱥᱟᱹᱲ ᱞᱮᱱᱟ᱾ ᱟᱨ ᱩᱱᱠᱤᱱ ᱦᱟᱸᱥᱦᱟᱹᱥᱤᱞ ᱪᱮᱬᱮ ᱠᱤᱱ ᱫᱚᱨᱭᱟ ᱫᱟᱜ ᱛᱟᱞᱟᱨᱮ ᱛᱟᱦᱮᱸ ᱠᱟᱱ ᱥᱤᱨᱚᱢ ᱵᱩᱴᱟᱹ ᱴᱷᱮᱱ ᱠᱤᱱ ᱛᱩᱠᱟᱹ ᱞᱮᱫ ᱠᱟᱱᱟ᱾ ᱚᱱᱟ ᱥᱤᱨᱚᱢ ᱵᱩᱫᱟᱹ ᱡᱟᱯᱟᱜ ᱨᱮᱜᱮ ᱛᱟᱦᱮᱸ ᱠᱟᱱᱟ ᱢᱤᱫᱴᱟᱝ ᱠᱟᱨᱟᱢ ᱫᱟᱨᱮ, ᱚᱱᱟᱛᱮ ᱚᱱᱟ ᱫᱚ ᱥᱤᱨᱚᱢ ᱠᱟᱨᱟᱢ ᱦᱚᱸᱠᱚ ᱢᱮᱛᱟᱜᱼᱟ᱾ ᱱᱤᱛᱚᱜᱟᱜ ᱱᱚᱣᱟ ᱫᱷᱟᱹᱨᱛᱤ ᱯᱩᱨᱤ ᱟᱹᱣᱨᱤ ᱥᱤᱨᱡᱚᱱᱚᱜ ᱞᱟᱦᱟᱨᱮ ᱚᱱᱮ ᱡᱚᱞᱟᱯᱩᱨᱤ ᱨᱮᱫᱚ ᱫᱟᱨᱮ ᱱᱟᱹᱲᱤ ᱚᱱᱠᱟᱱᱟᱜ ᱫᱚ ᱪᱮᱫ ᱪᱮᱫ ᱠᱚ ᱛᱟᱦᱮᱸ ᱠᱟᱱᱟ? ᱛᱮᱞᱟ, ᱥᱤᱨᱚᱢ ᱠᱟᱨᱟᱢ ᱟᱨ ᱯᱚᱨᱟᱭᱱᱤ ᱛᱟᱦᱮᱸ ᱠᱟᱱᱟ᱾ ᱥᱟᱣᱟᱨ ᱥᱟᱠᱲᱟ ᱫᱚ ᱚᱠᱟᱨᱮ ᱢᱮᱱᱟᱜ ᱟᱠᱟᱫᱼᱟ? ᱚᱠᱚᱭ ᱦᱚᱛᱮᱡ ᱛᱮ ᱛᱮᱭᱟᱨ ᱞᱮᱱᱟ? ᱪᱮᱫ ᱠᱷᱟᱹᱛᱤᱨ? ᱛᱮᱞᱟ, ᱴᱟᱹᱴᱤᱡᱷᱟᱹᱨᱤ ᱜᱟᱰᱟ ᱞᱟᱛᱟᱨ ᱨᱮ ᱚᱱᱮ ᱢᱤᱫ ᱚᱠᱛᱮ ᱢᱟᱨᱟᱝ ᱵᱩᱨᱩ ᱫᱚ ᱞᱩᱢᱟᱹᱢᱮ ᱟᱫᱟ ᱞᱮᱫ ᱠᱚ ᱚᱠᱛᱚ ᱴᱟᱹᱴᱤᱡᱷᱟᱹᱨᱤ ᱜᱟᱰᱟ ᱨᱮᱱᱟᱜ ᱫᱟᱜ ᱫᱚ ᱴᱷᱟᱴᱮ ᱮᱥᱮᱫ ᱞᱮᱫ ᱠᱟᱱᱟ᱾ ᱩᱱᱨᱮ ᱴᱟᱹᱴᱤᱡᱷᱟᱹᱨᱤ ᱜᱟᱰᱟ ᱞᱟᱛᱟᱨ ᱛᱮ ᱥᱚᱞᱚᱝ ᱩᱰᱩᱠ ᱞᱮᱱ ᱢᱤᱫᱴᱟᱝ ᱥᱚᱰᱚᱜ ᱥᱚᱠᱲᱟ ᱚᱸᱰᱮ ᱛᱮᱭᱟᱨ ᱞᱮᱱᱟ᱾ ᱚᱱᱟ ᱜᱮ ᱦᱩᱭᱩᱜ ᱠᱟᱱᱟ ᱥᱟᱣᱟᱨ ᱥᱚᱠᱲᱟ ᱫᱚ᱾ ᱞᱤᱴᱟᱹ ᱜᱚᱸᱥᱟᱭ ᱫᱚ ᱚᱠᱟ ᱚᱠᱛᱮ ᱠᱷᱚᱱ ᱢᱟᱹᱱᱢᱤ ᱠᱚᱴᱷᱮᱱ ᱩᱱᱤ ᱫᱚ ᱢᱟᱨᱟᱝ ᱵᱩᱨᱩ ᱞᱮᱠᱟᱛᱮᱭ ᱴᱷᱟᱹᱣᱠᱟᱹᱭᱮᱱᱟ? ᱛᱮᱞᱟ, ᱚᱠᱟ ᱚᱠᱛᱮ ᱚᱱᱮ ᱯᱩᱭᱞᱩ ᱩᱛᱟᱹᱨ ᱛᱮ ᱥᱟᱜᱟᱫ ᱪᱟᱣᱞᱮ ᱨᱮᱱᱟᱜ ᱫᱚᱦᱚ ᱤᱥᱤᱱ ᱦᱟᱺᱰᱤ ᱯᱤᱞᱪᱩ ᱦᱟᱲᱟᱢ ᱵᱚᱥᱚᱢᱚᱛᱟ ᱨᱮᱭ ᱪᱚᱰᱚᱨ ᱦᱚᱪᱚ ᱞᱮᱫᱮ ᱛᱟᱦᱮᱸᱫ, ᱚᱱᱮ ᱩᱱ ᱠᱷᱚᱱ ᱜᱮ ᱞᱤᱴᱟᱹ ᱜᱚᱸᱥᱟᱭ ᱫᱚ ᱢᱟᱨᱟᱝ ᱵᱩᱨᱩ ᱧᱩᱛᱩᱢ ᱛᱮᱭ ᱧᱩᱢ ᱯᱟᱥᱱᱟᱣ ᱞᱮᱱᱟ᱾ ᱢᱮᱱᱮᱫ ᱫᱚ ᱩᱱᱨᱮ ᱯᱩᱭᱞᱩ ᱩᱛᱟᱹᱨ ᱛᱮ ᱩᱱᱤ ᱞᱤᱴᱟᱹ ᱜᱚᱸᱥᱟᱭ ᱜᱮ ᱯᱤᱞᱪᱩᱭ ᱪᱚᱰᱚᱨᱮᱫ ᱠᱟᱱ ᱚᱠᱛᱚ ᱨᱮ ᱡᱚᱦᱟᱨ ᱜᱚᱸᱥᱟᱭ ᱢᱟᱨᱟᱝ ᱵᱩᱨᱩ ᱠᱟᱛᱮ ᱜᱮ ᱵᱟᱠᱷᱮᱲ ᱫᱚᱭ ᱮᱛᱚᱦᱚᱵ ᱞᱮᱫ ᱠᱟᱱᱟ᱾ ᱞᱤᱴᱟᱹ ᱜᱚᱸᱥᱟᱭ ᱢᱮᱱᱮᱫ ᱩᱱᱤ ᱢᱟᱨᱟᱝ ᱵᱩᱨᱩ ᱫᱚ ᱯᱩᱭᱞᱩ ᱩᱛᱟᱹᱨ ᱫᱚᱦᱚ ᱤᱥᱤᱱ ᱦᱟᱺᱰᱤ ᱪᱚᱰᱚᱨ ᱠᱟᱛᱮ ᱧᱩ ᱞᱟᱦᱟᱨᱮ ᱚᱱᱟ ᱵᱟᱠᱷᱨᱟ ᱛᱮ ᱯᱤᱞᱪᱩ ᱛᱟᱹᱠᱤᱱ ᱡᱟᱦᱟᱸᱭ ᱵᱟᱪᱚᱠ ᱟᱫ ᱠᱤᱱ ᱛᱟᱦᱮᱸᱫ, ᱚᱱᱟ ᱫᱚ ᱪᱮᱫ ᱞᱮᱠᱟ? ᱛᱮᱞᱟ, ᱢᱤᱫ ᱯᱷᱩᱲᱩᱜ ᱧᱩ ᱞᱮ ᱨᱮᱫᱚ ᱨᱟᱱ ᱞᱮᱠᱟ ᱠᱟᱹᱢᱤᱭ ᱮᱢᱟ, ᱵᱟᱨ ᱯᱷᱩᱲᱩᱜ ᱨᱮᱫᱚ ᱫᱷᱚᱨᱚᱢ ᱵᱟᱹᱲᱤᱡᱚᱜᱼᱟ ᱟᱨ ᱯᱮ ᱯᱷᱩᱲᱩᱜ ᱧᱩ ᱞᱮᱠᱷᱟᱱ ᱥᱟᱱᱟᱢᱟᱜ ᱟᱫ ᱪᱟᱵᱟᱜᱼᱟ᱾ ᱫᱷᱩᱲᱤ ᱥᱤᱸᱫᱩᱨ ᱛᱮ ᱤᱯᱤᱛᱩᱫ ᱫᱚ ᱚᱠᱚᱭ ᱠᱤᱱ ᱢᱩᱫᱽᱨᱮ ᱡᱷᱚᱛᱚᱢ ᱠᱷᱚᱱ ᱞᱟᱦᱟᱛᱮ ᱦᱩᱭ ᱞᱮᱱᱟ? ᱛᱮᱞᱟ, ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱢᱟᱨᱟᱝ ᱠᱚᱲᱟ ᱫᱷᱩᱢᱟᱹ ᱟᱨ ᱢᱟᱨᱟᱝ ᱠᱩᱲᱤ ᱦᱤᱥᱤ ᱛᱟᱹᱠᱤᱱᱟᱜ ᱛᱤᱨᱤ ᱡᱩᱨᱤ ᱞᱮᱠᱟᱛᱮ ᱢᱤᱞᱟᱹᱣ ᱡᱚᱲᱟᱣᱚᱜ ᱨᱮ ᱡᱚᱭᱱᱚᱜᱚᱨ ᱡᱚᱨᱚ ᱵᱟᱲᱮ ᱵᱩᱴᱟᱹ ᱨᱮ ᱚᱱᱮ ᱰᱟᱦᱟᱨ ᱨᱮᱭᱟᱜ ᱫᱷᱩᱲᱤ ᱥᱤᱸᱫᱩᱨ ᱵᱟᱲᱮ ᱥᱟᱠᱟᱢ ᱨᱮ ᱨᱮᱫ ᱠᱟᱛᱮ ᱫᱷᱩᱢᱟᱹ ᱫᱚ ᱦᱤᱥᱤ ᱤᱛᱩᱫ ᱞᱮᱫᱮ ᱛᱟᱦᱮᱸᱫ᱾ ᱠᱷᱮᱨᱣᱟᱞ ᱠᱚᱫᱚ ᱱᱚᱣᱟ ᱥᱤᱧ ᱚᱛ ᱢᱮᱱᱮᱫ ᱫᱚ ᱵᱷᱟᱨᱚᱛ ᱫᱤᱥᱚᱢ ᱨᱮ ᱚᱠᱚᱭ ᱟᱹᱜᱤᱞ ᱦᱟᱯᱲᱟᱢ ᱠᱤᱱ ᱚᱠᱟ ᱦᱚᱨ ᱥᱮᱫ ᱛᱮᱠᱤᱱ ᱟᱹᱭᱩᱨ ᱟᱹᱜᱩ ᱞᱮᱫ ᱠᱚ ᱛᱟᱦᱮᱸᱫ? ᱛᱮᱞᱟ, ᱠᱟᱹᱯᱤ ᱠᱟᱨᱟᱱ ᱛᱟᱹᱠᱤᱱ ᱚᱱᱮ ᱦᱮᱢᱟᱞ ᱵᱩᱨᱩ ᱨᱮᱱᱟᱜ ᱥᱤᱧ ᱫᱩᱣᱟᱹᱨ ᱵᱟᱹᱭ ᱫᱩᱣᱟᱹᱨ ᱢᱟᱜ ᱦᱩᱣᱟᱹᱝ ᱠᱟᱛᱮ ᱚᱱᱟ ᱦᱚᱨ ᱛᱮ ᱚᱱᱮ ᱠᱷᱮᱨᱣᱟᱞ ᱡᱟᱹᱛᱤ ᱦᱚᱲ ᱠᱚᱫᱚ ᱱᱚᱣᱟ ᱥᱤᱧ ᱚᱛ ᱛᱮᱠᱤᱱ ᱟᱹᱭᱩᱨ ᱟᱹᱜᱩ ᱞᱮᱫ ᱠᱚᱣᱟ᱾ ᱠᱷᱮᱨᱣᱟᱞ ᱡᱟᱹᱛᱤ ᱦᱚᱲ ᱠᱚᱣᱟᱜ ᱫᱷᱚᱨᱚᱢ ᱴᱷᱟᱶ ᱫᱚ ᱚᱠᱟ ᱠᱟᱱᱟ? ᱛᱮᱞᱟ, ᱡᱟᱦᱮᱨ ᱛᱷᱟᱱ ᱜᱮ ᱠᱟᱱᱟ ᱠᱷᱮᱨᱣᱟᱞ ᱡᱟᱹᱛᱤ ᱦᱚᱲ ᱠᱚᱣᱟᱜ ᱫᱷᱚᱨᱚᱢ ᱴᱷᱟᱶ ᱫᱚ᱾ ᱠᱷᱮᱨᱣᱟᱞ ᱠᱚᱫᱚ ᱡᱚᱲ ᱥᱟᱨᱡᱚᱢ ᱫᱟᱨᱮ ᱵᱩᱴᱟᱹ ᱨᱮ ᱡᱟᱦᱮᱨ ᱫᱚᱠᱚ ᱴᱷᱟᱲ ᱞᱮᱫ ᱠᱟᱱᱟ᱾ ᱠᱩᱴᱟᱹᱢ ᱡᱟᱦᱮᱨ ᱫᱚ ᱚᱠᱟ ᱠᱚ ᱢᱮᱛᱟᱜ ᱠᱟᱱᱟ? ᱢᱚᱬᱮ ᱢᱟᱦᱟ ᱦᱩᱭᱩᱜ ᱞᱟᱦᱟᱨᱮ ᱚᱱᱮ ᱡᱟᱦᱮᱨ ᱰᱟᱹᱝᱨᱤ ᱠᱚ ᱡᱚᱢ ᱠᱚ ᱚᱠᱛᱚ ᱚᱱᱟ ᱵᱚᱸᱜᱟ ᱵᱩᱨᱩ ᱵᱟᱠᱷᱨᱟ ᱛᱮ ᱡᱟᱦᱟᱸ ᱴᱷᱮᱱ ᱫᱟᱲᱮ ᱠᱚ ᱟᱹᱛᱤᱧ ᱠᱟᱛᱮ ᱠᱚ ᱠᱩᱴᱟᱹᱢ ᱠᱤᱱᱟ, ᱚᱱᱟ ᱜᱮᱠᱚ ᱢᱮᱛᱟᱜ ᱠᱟᱱᱟ ᱠᱩᱴᱟᱹᱢ ᱡᱟᱦᱮᱨ ᱫᱚ᱾ ᱱᱚᱣᱟ ᱡᱟᱦᱮᱨ ᱨᱮᱫᱚ ᱫᱟᱲᱮᱭᱟᱜ ᱦᱚᱴᱚᱜ ᱨᱮᱛᱟ ᱛᱚᱯᱟᱜ ᱠᱟᱛᱮ ᱢᱟᱭᱟᱢ ᱫᱚ ᱵᱟᱝ ᱠᱚ ᱡᱚᱨᱚ ᱦᱚᱪᱚᱭᱟ᱾ ᱵᱚᱦᱚᱜ ᱨᱮ ᱠᱩᱴᱟᱹᱢ ᱠᱟᱛᱮ ᱵᱚᱦᱚᱜ ᱞᱩᱛᱩᱨ ᱛᱮ ᱚᱱᱟ ᱢᱟᱭᱟᱢ ᱫᱚ ᱡᱚᱨᱚ ᱦᱚᱪᱚ ᱠᱟᱛᱮ ᱵᱚᱸᱜᱟ ᱛᱷᱟᱱ ᱨᱮ ᱟᱬᱜᱚ ᱦᱩᱭᱩᱜᱼᱟ᱾ ᱟᱫᱚ ᱚᱱᱮ ᱚᱸᱰᱮ ᱫᱚ ᱫᱟᱲᱮ ᱠᱚ ᱠᱩᱴᱟᱹᱢ ᱠᱚ ᱠᱷᱟᱹᱛᱤᱨ ᱜᱮ ᱚᱱᱟ ᱫᱚ ᱠᱩᱴᱟᱹᱢ ᱡᱟᱦᱮᱨ ᱧᱩᱛᱩᱢ ᱦᱩᱭ ᱟᱠᱟᱱᱟ᱾ ᱵᱚᱸᱜᱟ ᱛᱟᱞᱟ ᱟᱨ ᱡᱟᱹᱛᱤ ᱛᱟᱞᱟ ᱱᱚᱣᱟ ᱠᱤᱱ ᱢᱩᱫᱽᱨᱮ ᱯᱷᱟᱨᱟᱠ ᱫᱚ ᱪᱮᱫ ᱢᱮᱱᱟᱜ ᱟᱠᱟᱫᱟ? ᱛᱮᱞᱟ, ᱵᱚᱸᱜᱟ ᱛᱟᱞᱟ ᱫᱚ ᱚᱱᱟ ᱜᱮᱠᱚ ᱢᱮᱛᱟᱜ ᱠᱟᱱᱟ, ᱢᱤᱫᱴᱟᱝ ᱵᱚᱝᱥᱚ ᱵᱷᱤᱛᱤᱨ ᱨᱮ ᱟᱨ ᱢᱤᱫᱴᱤᱡ ᱠᱚ ᱥᱟᱞᱟᱜ ᱢᱮᱥᱟᱭᱮᱭᱟ᱾ ᱩᱱᱤ ᱦᱚᱲ ᱫᱚ ᱡᱟᱦᱟᱱ ᱵᱚᱝᱥᱚ ᱵᱷᱤᱛᱤᱨ ᱨᱮᱠᱚ ᱵᱚᱸᱜᱟ ᱛᱟᱞᱟᱭᱮᱭᱟ, ᱚᱱᱟ ᱵᱚᱝᱥᱚ ᱨᱮ ᱵᱚᱸᱜᱟ ᱵᱩᱨᱩ ᱨᱮ ᱥᱟᱱᱟᱢᱟᱜ ᱨᱮᱜᱮ ᱩᱱ ᱠᱷᱚᱱ ᱜᱮ ᱢᱮᱥᱟ ᱨᱮ ᱛᱟᱦᱮᱸ ᱫᱟᱲᱮᱭᱟᱜᱼᱟ᱾ ᱡᱟᱹᱛᱤ ᱛᱟᱞᱟ ᱫᱚ ᱦᱩᱭᱩᱜ ᱠᱟᱱᱟ ᱡᱟᱦᱟᱸᱭ ᱦᱚᱲ ᱡᱟᱦᱟᱱᱟᱜ ᱠᱷᱟᱹᱛᱤᱨ ᱜᱮ ᱡᱟᱹᱛ ᱮ ᱠᱷᱚᱣᱟᱣ ᱟᱠᱟᱫ ᱠᱷᱟᱱ ᱟᱨ ᱵᱟᱝ ᱱᱟᱣᱟ ᱞᱮᱠᱟᱛᱮ ᱡᱟᱹᱛ ᱨᱮ ᱥᱟᱞᱟᱜᱚᱜ ᱥᱟᱱᱟ ᱢᱮᱱᱟᱜ ᱠᱷᱟᱱ ᱩᱱᱤ ᱫᱚᱠᱚ ᱡᱟᱹᱛᱤ ᱛᱟᱞᱟᱭᱮᱭᱟ᱾ ᱠᱷᱟᱴᱚ ᱢᱟᱪᱷᱟᱛᱮ ᱠᱟᱛᱷᱟ ᱛᱮᱫ ᱫᱚ ᱱᱚᱝᱠᱟ, ᱵᱚᱸᱜᱟ ᱛᱟᱞᱟ ᱫᱚ ᱢᱤᱫᱴᱟᱝ ᱵᱚᱝᱥᱚ ᱵᱷᱤᱛᱤᱨ ᱛᱮ ᱠᱟᱹᱢᱤ ᱟᱨ ᱡᱟᱹᱛ ᱛᱟᱞᱟ ᱫᱚ ᱥᱟᱱᱛᱟᱲ ᱡᱟᱹᱛ ᱨᱮᱱ ᱟᱹᱰᱤ ᱜᱟᱱ ᱦᱚᱲ ᱠᱚ ᱟᱛᱮ ᱠᱟᱹᱢᱤ ᱦᱩᱭᱩᱜᱼᱟ᱾ ᱢᱮᱱᱠᱷᱟᱱ ᱵᱟᱱᱟᱨ ᱠᱟᱹᱢᱤ ᱠᱤᱱ ᱨᱮᱜᱮ ᱵᱚᱸᱜᱟ ᱵᱩᱨᱩ ᱠᱚ ᱥᱟᱹᱠᱷᱤ ᱫᱚᱦᱚ ᱠᱟᱛᱮ ᱠᱚ ᱠᱟᱹᱢᱤᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾